ᱥᱟᱱᱟᱢ ᱠᱚ ᱡᱚᱦᱟᱨ ᱜᱮ᱾ ᱛᱮᱦᱮᱧᱟᱜ ᱱᱟᱭᱟ ᱵᱞᱚᱜ ᱵᱷᱤᱰᱤᱭᱳ ᱨᱮ ᱟᱹᱰᱤ ᱫᱤᱱ ᱯᱚᱨᱮ ᱵᱞᱚᱜ ᱵᱮᱱᱟᱣᱮᱫ ᱟᱹᱧ᱾ ᱛᱚ ᱪᱚᱞᱚ ᱛᱚᱵᱮ, ᱛᱮᱦᱮᱧ ᱠᱷᱚᱱ ᱫᱚ ᱥᱴᱟᱨᱴ ᱦᱩᱭᱩᱜ ᱠᱟᱱᱟ ᱟᱨᱚ ᱵᱞᱚᱜ᱾ ᱟᱨ ᱰᱤᱭᱩᱴᱤ ᱪᱟᱞᱟᱜ ᱞᱟᱹᱜᱤᱫ ᱱᱤᱛᱚᱜ ᱥᱟᱯᱲᱟᱣ ᱨᱮᱰᱤ ᱠᱟᱹᱱᱟᱹᱧ ᱦᱟᱸᱜ᱾ ᱱᱚᱜᱼᱚᱭ ᱱᱚᱝᱠᱟ ᱨᱮᱰᱤ ᱠᱟᱹᱱᱟᱹᱧ᱾ ᱟᱨ ᱱᱤᱛᱚᱜ ᱫᱚᱵᱚ ᱪᱟᱞᱟᱜᱼᱟ ᱰᱤᱭᱩᱴᱤ᱾ ᱟᱨ ᱛᱮᱦᱮᱧ ᱫᱚ ᱚᱠᱟ ᱥᱮᱫ ᱵᱚ ᱪᱟᱞᱟᱜ ᱠᱟᱱᱟ, ᱵᱷᱤᱰᱤᱭᱳ ᱨᱮ ᱡᱚᱲᱟᱣ ᱛᱟᱦᱮᱱ ᱢᱟᱵᱚᱱ᱾ ᱪᱚᱞᱚ ᱛᱚᱵᱮ, ᱟᱨ ᱠᱟᱹᱴᱤᱡ ᱥᱟᱯᱳᱨᱴᱤᱧ ᱯᱮ ᱤᱧ ᱦᱚᱸ᱾ ᱡᱩᱫᱤ ᱪᱮᱱᱮᱞ ᱨᱮ ᱱᱟᱭᱟ ᱢᱮᱱᱟᱜ ᱯᱮᱭᱟ ᱛᱚ ᱪᱮᱱᱮᱞ ᱠᱚ ᱥᱟᱵᱥᱠᱨᱟᱭᱤᱵ ᱠᱟᱜ ᱯᱮ ᱟᱨ ᱵᱷᱤᱰᱤᱭᱳ ᱠᱚ ᱞᱟᱭᱤᱠ ᱠᱟᱜ ᱯᱮ, ᱮᱱᱠᱷᱟᱱ ᱟᱨᱚ ᱵᱷᱤᱰᱤᱭᱳ ᱵᱮᱱᱟᱣ ᱨᱮᱱᱟᱜ ᱤᱪᱪᱷᱟ ᱠᱟᱹᱴᱤᱡ ᱡᱟᱜᱟᱜᱼᱟ᱾ ᱛᱚ ᱴᱷᱤᱠ ᱜᱮᱭᱟ, ᱪᱚᱞᱚ ᱛᱚᱵᱮ ᱪᱟᱞᱟᱜ ᱟᱵᱚᱱ ᱟᱨ ᱧᱮᱞᱟᱵᱚᱱ ᱛᱮᱦᱮᱧ ᱫᱚ ᱚᱠᱟ ᱥᱮᱱ ᱵᱚᱱ ᱪᱟᱞᱟᱜ ᱠᱟᱱᱟ ᱱᱟᱜ, ᱵᱷᱤᱰᱤᱭᱳ ᱨᱮ ᱡᱚᱲᱟᱣ ᱛᱟᱦᱮᱱ ᱢᱟᱵᱚᱱ᱾ ᱟᱨ ᱰᱤᱭᱩᱴᱤ ᱛᱤᱧ ᱥᱮᱴᱮᱨ ᱮᱱᱟ ᱟᱨ ᱥᱮᱴᱮᱨ ᱠᱟᱛᱮ ᱜᱟᱹᱰᱤ ᱠᱚᱧ ᱟᱹᱨᱩᱵ ᱨᱮᱰᱤ ᱠᱮᱜᱼᱟ᱾ ᱟᱨ ᱱᱚᱝᱠᱟ ᱧᱮᱞᱚᱜ ᱠᱟᱱᱟ ᱜᱟᱹᱰᱤ ᱠᱚ ᱟᱹᱨᱩᱵ ᱨᱮᱰᱤ ᱠᱟᱛᱮ ᱢᱚᱥᱛ ᱧᱮᱞᱚᱜ ᱠᱟᱱᱟ, ᱟᱹᱰᱤ ᱱᱟᱯᱟᱭ᱾ ᱟᱨ ᱵᱟᱝ ᱟᱹᱨᱩᱵ ᱞᱮᱠᱷᱟᱱ ᱫᱚ ᱚᱡᱽᱨᱟ ᱜᱮ᱾ ᱟᱨ ᱱᱤᱛᱚᱜ ᱫᱚ ᱦᱮᱡ ᱦᱩᱭ ᱠᱟᱱᱟ ᱜᱤᱨᱫᱷᱟᱨᱤ ᱦᱳᱴᱮᱞ᱾ ᱱᱚᱰᱮ ᱞᱮ ᱥᱮᱴᱮᱨ ᱟᱠᱟᱱᱟ᱾ ᱱᱚᱣᱟ ᱫᱚ ᱟᱞᱮ ᱚᱲᱟᱜ ᱵᱟᱜᱟᱞ ᱨᱮᱜᱮ, ᱢᱟᱱᱮ ᱪᱟᱱᱰᱤᱞ ᱵᱟᱡᱟᱨ ᱵᱟᱜᱟᱞ ᱨᱮᱜᱮ ᱢᱮᱱᱟᱜᱼᱟ, ᱴᱳᱞ ᱥᱩᱨ ᱨᱮ᱾ ᱛᱚ ᱱᱤᱛᱚᱜ ᱦᱮᱡ ᱦᱩᱭ ᱠᱟᱱᱟ ᱫᱟᱠᱟ ᱡᱚᱢ, ᱢᱟᱱᱮ ᱱᱚᱰᱮ ᱰᱤᱱᱟᱨ ᱦᱩᱭᱩᱜᱼᱟ ᱟᱨ ᱞᱟᱧᱪ ᱦᱩᱭᱩᱜᱼᱟ, ᱩᱥᱠᱮ ᱵᱟᱫ ᱱᱟᱜ ᱪᱟᱞᱟᱜ ᱟᱵᱚᱱ ᱴᱟᱴᱟ ᱵᱟᱡᱟᱨ ᱥᱮᱫ᱾ ᱛᱚ ᱦᱮᱡ ᱮᱱᱟ ᱱᱚᱜᱼᱚᱭ ᱞᱟᱧᱪ ᱟᱭᱴᱮᱢ, ᱫᱟᱠᱟ, ᱟᱨ ᱚᱱᱛᱮ ᱨᱮ ᱯᱮᱸᱭᱟᱡᱽ ᱠᱚ ᱢᱮᱱᱟᱜᱼᱟ ᱱᱟᱜ, ᱟᱨ ᱦᱟᱹᱠᱩ ᱞᱤᱧ ᱡᱚᱢᱟ᱾ ᱛᱚ ᱦᱤᱡᱩᱜ ᱠᱟᱱᱟ ᱱᱟᱜ ᱦᱟᱹᱠᱩ, ᱪᱮᱫ ᱞᱮᱠᱟ ᱠᱚ ᱵᱮᱱᱟᱣ ᱟᱠᱟᱫ ᱦᱟᱹᱠᱩ, ᱡᱚᱢ ᱠᱟᱛᱮ ᱱᱚᱰᱮᱱᱟᱜ ᱵᱤᱰᱟᱹᱣ ᱦᱩᱭᱩᱜᱼᱟ᱾ ᱴᱷᱤᱠ ᱜᱮᱭᱟ, ᱪᱚᱞᱚ ᱛᱚᱵᱮ ᱡᱚᱢ ᱞᱮᱜᱮ ᱵᱚᱱ᱾ ᱟᱨ ᱱᱤᱛᱚᱜ ᱞᱮ ᱥᱮᱴᱮᱨ ᱟᱠᱟᱱᱟ ᱨᱟᱢᱜᱚᱲ᱾ ᱟᱹᱰᱤ ᱞᱟᱢᱵᱟ ᱥᱟᱯᱷᱟᱨ ᱠᱟᱛᱮ ᱞᱮ ᱦᱮᱡ ᱮᱱᱟ, ᱜᱚᱴᱟ ᱴᱟᱴᱟ ᱞᱮ ᱫᱟᱬᱟ ᱠᱮᱫᱟ᱾ ᱨᱟᱢᱜᱚᱲ ᱥᱮᱱ, ᱨᱟᱢᱜᱚᱲ ᱞᱮ ᱦᱮᱡ ᱟᱠᱟᱱᱟ᱾ ᱜᱟᱹᱰᱤ ᱫᱚ ᱟᱞᱮ ᱱᱚᱰᱮ ᱢᱮᱱᱟᱜᱼᱟ ᱟᱨ ᱱᱚᱣᱟ ᱦᱳᱴᱮᱞ ᱨᱮᱞᱮ ᱛᱤᱸᱜᱩ ᱟᱠᱟᱱᱟ᱾ ᱱᱤᱛᱚᱜ ᱫᱚ ᱵᱷᱤᱛᱤᱨ ᱥᱮᱱ ᱞᱮ ᱵᱚᱞᱚᱜᱼᱟ ᱱᱟᱜ᱾ ᱪᱚᱞᱚ ᱛᱚᱵᱮ ᱠᱟᱹᱴᱤᱡ ᱪᱟ ᱠᱚ ᱧᱩ ᱵᱟᱲᱟᱭ᱾ ᱟᱨ ᱛᱮᱦᱮᱧ ᱫᱚ ᱫᱚᱥᱟᱨ ᱢᱟᱦᱟ ᱫᱤᱱ ᱠᱟᱱᱟ᱾ ᱦᱚᱞᱟ ᱫᱚ ᱟᱹᱰᱤ ᱞᱮ ᱧᱤᱫᱟᱹᱭᱮᱱᱟ, 12, 1 ᱵᱟᱝ 1:30 ᱵᱟᱡᱟᱭᱮᱱᱟ ᱯᱟᱞᱮ ᱚᱲᱟᱜ ᱦᱤᱡᱩᱜ ᱛᱮ᱾ ᱟᱫᱚ ᱱᱤᱛᱚᱜ ᱤᱧ ᱵᱮᱨᱮᱫ ᱠᱟᱱᱟ, ᱱᱤᱛᱚᱜ ᱫᱚ ᱴᱟᱭᱤᱢ ᱦᱩᱭᱩᱜ ᱠᱟᱱᱟ 9 ᱵᱟᱡᱟᱜ ᱠᱟᱱᱟ᱾ ᱟᱨ ᱱᱤᱛᱚᱜ ᱫᱚ ᱚᱲᱟᱜ ᱠᱷᱚᱱ ᱜᱮ ᱵᱷᱤᱰᱤᱭᱳ ᱥᱴᱟᱨᱴ ᱦᱩᱭᱩᱜ ᱠᱟᱱᱟ᱾ ᱟᱨ ᱛᱮᱦᱮᱧ ᱫᱚ ᱪᱷᱳᱴᱳᱧ ᱤᱫᱤ ᱦᱚᱴᱚ ᱠᱟᱭ ᱠᱟᱱᱟ ᱥᱠᱩᱞ᱾ ᱟᱞᱮ ᱪᱷᱳᱴᱳ ᱱᱚᱛᱮ ᱨᱮ ᱢᱮᱱᱟᱜ ᱮᱭᱟ᱾ ᱪᱷᱳᱴᱳ, ᱪᱮ ᱥᱠᱩᱞᱮᱢ ᱪᱟᱞᱟᱜ? ᱦᱮᱸ, ᱢᱮᱱ ᱢᱮ ᱡᱟᱦᱟᱱᱟᱜ, ᱵᱟᱢ ᱢᱮᱱᱮᱫᱼᱟ ᱪᱮᱫ ᱦᱚᱸ? ᱵᱮᱜᱽ ᱜᱚᱜ ᱫᱟᱲᱮᱭᱟᱜ ᱠᱟᱱᱟᱢ ᱟᱢ? ᱟᱨ ᱩᱠᱩᱨ ᱪᱟᱯᱯᱟᱞ ᱛᱟᱢ, ᱪᱟᱯᱯᱟᱞ, ᱪᱟᱯᱯᱟᱞ? ᱚᱠᱟᱨᱮ ᱢᱮᱱᱟᱜᱼᱟ ᱪᱟᱯᱯᱟᱞ? ᱫᱟᱠᱟ ᱚᱲᱟᱜ ᱨᱮ? ᱫᱟᱠᱟ ᱚᱲᱟᱜ ᱨᱮ ᱫᱚ ᱚᱠᱟᱨᱮ ᱢᱮᱱᱟᱜᱼᱟ? ᱦᱮᱸ? ᱵᱟᱢ ᱦᱚᱨᱚᱜᱟ ᱥᱮ? ᱪᱟᱯᱯᱟᱞ ᱵᱟᱢ ᱦᱚᱨᱚᱜᱟ? ᱪᱚᱞᱚ ᱛᱚᱵᱮ᱾ ᱚᱠᱟ ᱥᱮᱱ ᱥᱠᱩᱞ ᱛᱟᱯᱮ? ᱪᱚᱞᱚ ᱛᱚᱵᱮ, ᱥᱠᱩᱞ ᱤᱧ ᱪᱟᱞᱟᱜ ᱠᱟᱱᱟ ᱱᱤᱛᱚᱜ᱾ ᱱᱚᱛᱮ ᱨᱮ ᱥᱠᱩᱞ ᱢᱮᱱᱟᱜ ᱛᱟᱭᱟ, ᱵᱩᱨᱩ ᱟᱲᱮ ᱥᱠᱩᱞ᱾ ᱪᱷᱳᱴᱳ ᱨᱤᱱᱤᱡ ᱯᱟᱨᱴᱤ ᱠᱚ ᱧᱟᱢ ᱠᱮᱫ ᱠᱚᱣᱟ ᱱᱤᱛᱚᱜ᱾ ᱟᱪᱪᱷᱟ, ᱴᱷᱤᱠ᱾ Hello guys. Hello guys. इधर में काम ᱜᱤᱫᱽᱨᱟᱹ ᱠᱚ आइए, आइए। ᱥᱠᱩᱞ ᱠᱚ ᱪᱟᱞᱟᱜ ᱠᱟᱱᱟ᱾ ᱱᱚᱣᱟ ᱫᱚ ᱠᱟᱱᱟ ᱥᱚᱨᱠᱟᱨᱤ ᱥᱠᱩᱞ᱾ ᱵᱟᱢ ᱪᱟᱞᱟᱜᱼᱟ ᱥᱠᱩᱞ? ᱦᱮᱸ? ᱪᱚ, ᱪᱚ, ᱟᱞᱮ ᱵᱟᱹᱵᱩ ᱥᱟᱞᱟᱜ, ᱱᱩᱭ ᱪᱷᱳᱴᱳ ᱥᱟᱞᱟᱜ᱾ ᱢᱮᱰᱟᱢ ᱦᱮᱡ ᱮᱱᱟᱭ ᱥᱠᱩᱞ ᱨᱮ? ᱦᱮᱡ ᱠᱟᱱᱟᱭ? ᱵᱟᱭ ᱦᱮᱡ ᱠᱟᱱᱟ? ᱪᱚ ᱛᱚᱵᱮ ᱪᱚ᱾ ᱜᱟᱛᱮᱭᱟᱢ ᱥᱮ ᱟᱞᱮ ᱵᱟᱹᱵᱩ ᱠᱮ? ᱪᱚ᱾ ᱪᱚ ᱪᱷᱳᱴᱳ, ᱱᱩᱭ ᱚᱠᱚᱭ ᱠᱟᱱᱟᱭ? ᱦᱮᱸ? ᱞᱩᱜᱩ᱾ ᱪᱚ ᱛᱚᱵᱮ ᱪᱚ, ᱥᱠᱩᱞ ᱪᱚ᱾ ᱦᱟᱱᱛᱮ ᱨᱮ ᱪᱷᱳᱴᱳ ᱛᱟᱠᱚᱣᱟᱜ ᱥᱠᱩᱞ ᱢᱮᱱᱟᱜᱼᱟ ᱢᱟᱲᱟᱝ ᱨᱮ᱾ ᱩᱱᱤ ᱵᱟᱭ ᱦᱮᱡ ᱠᱟᱱ ᱫᱚ? ᱦᱮᱸ? ᱵᱟᱭ ᱦᱮᱡ ᱠᱟᱱᱟ, ᱥᱠᱩᱞ ᱵᱚᱱᱫᱚ ᱜᱮᱭᱟ᱾ ᱦᱮᱸ ᱪᱷᱳᱴᱳ, ᱫᱤᱫᱤᱢᱩᱱᱤ ᱵᱟᱭ ᱦᱮᱡ ᱠᱟᱱᱟ᱾ ᱫᱤᱫᱤᱢᱩᱱᱤ ᱵᱟᱭ ᱦᱮᱡ ᱠᱟᱱ ᱫᱚ? ᱪᱤᱠᱟᱹᱭᱟᱞᱟᱝ? ᱚᱲᱟᱜ ᱞᱟᱝ ᱪᱟᱞᱟᱜᱼᱟ? ᱯᱚᱨᱮ ᱞᱟᱝ ᱦᱤᱡᱩᱜᱼᱟ? ᱚᱲᱟᱜ ᱞᱟᱝ ᱪᱟᱞᱟᱜᱼᱟ, ᱯᱚᱨᱮ ᱞᱟᱝ ᱦᱤᱡᱩᱜᱼᱟ ᱥᱮ? ᱦᱮᱸ? ᱵᱟᱭ ᱦᱮᱡ ᱠᱟᱱᱟ? ᱛᱚ ᱚᱠᱟ ᱞᱟᱝ ᱪᱟᱞᱟᱜᱼᱟ ᱛᱚᱵᱮ ᱱᱤᱛᱚᱜ? ᱚᱲᱟᱜ? ᱪᱚ, ᱵᱨᱟᱥ ᱵᱟᱢ ᱵᱨᱟᱥ ᱟᱠᱟᱱᱟ ᱥᱮ? ᱵᱨᱟᱥ ᱟᱠᱟᱱᱟᱢ? ᱚ ᱦᱚᱸ, ᱚᱱᱟᱛᱮ ᱟᱞᱟᱝ ᱛᱟᱢ ᱮᱴᱟᱜ ᱨᱚᱠᱚᱢ ᱧᱮᱞᱚᱜ ᱠᱟᱱᱟ᱾ ᱦᱟᱱᱠᱩ ᱟᱨᱚ ᱜᱟᱛᱮ ᱠᱚ ᱛᱟᱭ ᱠᱚ ᱦᱤᱡᱩᱜ ᱠᱟᱱᱟ, ᱪᱷᱳᱴᱳ ᱨᱤᱱᱤᱡ, ᱪᱷᱳᱴᱳ ᱪᱷᱳᱴᱳ ᱜᱟᱛᱮ᱾ ᱮ ᱵᱩᱰᱷᱤ, ᱫᱮᱞᱟ ᱛᱚ᱾ ᱟᱹᱵᱤᱱᱟᱜ ᱪᱮᱫ ᱧᱩᱛᱩᱢ? ᱦᱮᱸ? ᱦᱮᱸ ᱵᱩᱰᱷᱤ, ᱟᱢᱟᱜ ᱪᱮᱫ ᱧᱩᱛᱩᱢ? ᱫᱮᱞᱟ ᱛᱚ, ᱦᱤᱡᱩᱜ ᱢᱮ, ᱫᱮᱞᱟ᱾ ᱫᱮᱞᱟ, ᱦᱤᱡᱩᱜ ᱢᱮ᱾ ᱦᱮᱸ, ᱞᱟᱹᱭ ᱵᱤᱱ, ᱟᱢᱟᱜ ᱪᱮᱫ ᱧᱩᱛᱩᱢ? ᱪᱮᱫ ᱧᱩᱛᱩᱢ ᱟᱢᱟᱜ, ᱦᱮᱸ ᱵᱩᱰᱷᱤ? ᱪᱮᱫ? ᱥᱟᱵᱤᱛᱟ᱾ ᱟᱨ ᱦᱟᱹᱱᱤᱭᱟᱜ ᱫᱚ, ᱩᱱᱤ ᱵᱟᱹᱵᱩ ᱠᱟᱱᱟᱭ ᱥᱮ ᱢᱩᱱᱩ ᱠᱟᱱᱟᱭ? ᱵᱟᱹᱵᱩ᱾ ᱪᱮᱫ ᱧᱩᱛᱩᱢ ᱛᱟᱭ ᱩᱱᱤᱭᱟᱜ? ᱢᱚᱴᱩ᱾ ᱚᱦᱚ, ᱟᱨᱚ ᱦᱟᱱᱛᱮ ᱨᱮ ᱢᱮᱱᱟᱜ ᱠᱚᱣᱟ ᱜᱤᱫᱽᱨᱟᱹ ᱠᱚ, ᱫᱩᱲᱩᱵ ᱠᱟᱱᱟ ᱠᱚ᱾ ᱢᱮᱰᱟᱢ ᱵᱟᱭ ᱦᱮᱡ ᱟᱠᱟᱱᱟ, ᱥᱠᱩᱞ ᱛᱟᱠᱚ ᱵᱚᱱᱫᱚ ᱜᱮᱭᱟ᱾ ᱱᱚᱣᱟ ᱠᱟᱱᱟ ᱪᱷᱳᱴᱳ ᱛᱟᱠᱚ ᱥᱠᱩᱞ, ᱵᱮᱴᱤ ᱵᱟᱪᱟᱣ ᱵᱮᱴᱤ ᱯᱟᱲᱦᱟᱣ ᱚᱝᱜᱚᱱᱵᱟᱲᱤ᱾ ᱪᱮᱫ ᱥᱠᱩᱞ ᱠᱟᱱᱟ? ᱚᱝᱜᱚᱱᱵᱟᱲᱤ᱾ ᱦᱮᱸ? ᱚᱝᱜᱚᱱᱵᱟᱲᱤ᱾ ᱚᱝᱜᱚᱱᱵᱟᱲᱤ᱾ ᱟᱪᱪᱷᱟ, ᱪᱮᱫ ᱟᱢ ᱢᱮᱱ ᱫᱟᱲᱮᱭᱟᱜ ᱟᱢ? ᱢᱮᱱ ᱢᱮᱥᱮ, ᱪᱮᱫ ᱥᱠᱩᱞ? ᱚᱝᱜᱚᱱᱵᱟᱲᱤ᱾ ᱚᱝᱜᱚᱱᱵᱟᱲᱤ᱾ ᱦᱮᱸ ᱛᱚ, ᱴᱷᱤᱠ ᱜᱮᱭᱟ, ᱵᱟᱲᱟᱭ ᱜᱮᱭᱟᱢ᱾ ᱥᱠᱩᱞ ᱴᱟᱜ ᱢᱚᱥᱛ ᱞᱳᱠᱮᱥᱚᱱ ᱨᱮ ᱢᱮᱱᱟᱜᱼᱟ᱾ ᱛᱟᱭᱱᱚᱢ ᱨᱮ ᱢᱮᱱᱟᱜᱼᱟ ᱵᱩᱨᱩ, ᱫᱚᱞᱢᱟ ᱵᱩᱨᱩ, ᱟᱨ ᱚᱱᱟ ᱵᱩᱨᱩ ᱵᱷᱤᱛᱤᱨ ᱨᱮᱜᱮ ᱥᱠᱩᱞ ᱴᱟᱜ ᱢᱮᱱᱟᱜᱼᱟ᱾ ᱢᱚᱥᱛ ᱢᱮᱱᱟᱜᱼᱟ ᱤᱭᱟᱹᱴᱟᱜ, ᱚᱱᱠᱟ ᱢᱮᱱᱟᱜᱼᱟ᱾ ᱟᱨ ᱟᱞᱮ ᱱᱤᱭᱟᱹ ᱯᱟᱹᱴᱤ ᱠᱚᱫᱚ ᱞᱟᱛᱟᱨ ᱨᱮᱠᱚ ᱫᱩᱲᱩᱵ ᱟᱠᱟᱱᱟ᱾ ᱱᱤᱛᱚᱜ ᱰᱤᱱᱟᱨ ᱴᱟᱭᱤᱢ ᱦᱩᱭᱱᱟ ᱱᱟᱦᱟᱜ, ᱛᱚ ᱱᱩᱠᱩᱧ ᱦᱚᱦᱚ ᱟᱠᱚᱣᱟ ᱟᱨ ᱵᱚ ᱡᱚᱢ᱾ ᱠᱮᱱᱴᱤᱱ ᱴᱟᱜ ᱵᱚ ᱧᱮᱞ ᱱᱟᱦᱟᱜ ᱱᱤᱛᱚᱜ᱾ ᱱᱚᱜᱼᱚᱭ ᱫᱚ ᱥᱮᱠᱮᱱᱰ ᱯᱷᱞᱳᱨ ᱨᱮ ᱢᱤᱱᱟᱹᱧᱟ᱾ ᱱᱚᱸᱰᱮ ᱠᱟᱱᱟ ᱠᱮᱱᱴᱤᱱ᱾ ᱱᱚᱸᱰᱮ ᱫᱚ ᱫᱟᱠᱟ ᱠᱚ ᱡᱚᱢᱟᱠᱚ, ᱰᱟᱭᱱᱤᱝ ᱦᱚᱞ ᱚᱱᱠᱟ ᱜᱮ᱾ ᱛᱚ ᱪᱚᱞᱚ ᱛᱚᱵᱮ ᱱᱤᱛᱚᱜ ᱫᱚᱵᱚ ᱡᱚᱢᱟ ᱫᱟᱠᱟ᱾ ᱦᱮᱡ ᱮᱱ ᱛᱟᱞᱮᱭᱟ ᱰᱤᱱᱟᱨ ᱟᱭᱴᱮᱢ᱾ ᱱᱚᱜᱼᱚᱭ ᱱᱤᱛᱚᱜ ᱟᱨ ᱯᱚᱨᱮ ᱫᱟᱠᱟᱴᱟᱜ ᱱᱟᱦᱟᱜ ᱵᱟᱹᱠᱤ ᱜᱮᱭᱟ᱾ ᱛᱟᱨᱮ ᱢᱮᱱᱟᱜ ᱠᱚᱣᱟ ᱠᱚᱲᱟ ᱠᱚ ᱡᱚᱢᱮᱫ ᱛᱟᱞᱮᱭᱟ ᱠᱚ ᱟᱨᱚ᱾ ᱟᱨ ᱩᱱᱠᱩᱣᱟᱜ ᱦᱚᱸ ᱡᱮᱛᱮ ᱜᱮ ᱱᱤᱛᱚᱜ ᱯᱷᱤᱞᱦᱟᱞ ᱫᱚ ᱨᱩᱴᱤ ᱦᱮᱡ ᱟᱠᱟᱱᱟ, ᱩᱥᱠᱮ ᱵᱟᱫ ᱱᱟᱜ ᱫᱟᱠᱟ ᱦᱮᱡ ᱟᱠᱟᱱᱟ᱾ ᱪᱚᱞᱚ ᱛᱚᱵᱮ ᱡᱚᱢᱟᱵᱚᱱ ᱱᱤᱛᱚᱜ᱾ ᱫᱟᱠᱟ ᱠᱚᱫᱚ ᱡᱚᱢ ᱦᱩᱭᱱᱟ ᱟᱨ ᱱᱤᱛᱚᱜ ᱠᱟᱹᱴᱤᱡ ᱤᱭᱟᱹ ᱠᱚᱵᱚᱱ ᱧᱮᱞᱟ᱾ ᱱᱚᱰᱮ ᱠᱚ ᱵᱮᱱᱟᱣ ᱟᱠᱟᱫᱼᱟ, ᱢᱟᱱᱮ ᱯᱷᱳᱴᱳ ᱠᱚᱠᱚ ᱞᱟᱜᱟᱣ ᱟᱠᱟᱫᱼᱟ ᱢᱚᱡᱽ ᱴᱟᱭᱤᱯ ᱨᱮ, ᱵᱷᱟᱜᱽᱣᱟᱱ ᱵᱤᱨᱥᱟ ᱵᱟᱭᱳᱞᱚᱡᱤᱠᱟᱞ ᱯᱟᱨᱠ ᱨᱟᱸᱪᱤ ᱱᱚᱰᱮ ᱢᱮᱱᱟᱜᱼᱟ᱾ ᱟᱨ ᱢᱟᱲᱟᱝ ᱨᱮ ᱢᱮᱱᱟᱜᱼᱟ ᱡᱟᱦᱟᱸ ᱛᱤᱱᱟᱹᱜ ᱜᱮ ᱚᱱᱠᱟ ᱴᱩᱨᱤᱥᱴ ᱯᱞᱮᱥ ᱠᱚ ᱢᱮᱱᱟᱜᱼᱟ, ᱚᱱᱟ ᱠᱚᱨᱮᱱᱟᱜ ᱯᱷᱳᱴᱳ ᱠᱚᱠᱚ ᱞᱟᱜᱟᱣ ᱟᱠᱟᱫᱼᱟ ᱟᱨ ᱢᱚᱥᱛ ᱢᱚᱥᱛ ᱯᱮᱱᱴᱤᱝ ᱠᱚᱠᱚ ᱞᱟᱜᱟᱣ ᱟᱠᱟᱫᱼᱟ, ᱚᱱᱟ ᱠᱚᱨᱮ ᱢᱮᱱᱟᱜᱼᱟ᱾ ᱟᱨ ᱱᱚᱰᱮ ᱢᱮᱱᱟᱜᱼᱟ ᱰᱮᱢ, ᱨᱟᱸᱪᱤ ᱨᱮᱱᱟᱜ ᱫᱷᱩᱨᱣᱟ ᱰᱮᱢ ᱨᱮᱱᱟᱜ ᱯᱷᱳᱴᱳ ᱴᱟᱜ ᱠᱟᱱᱟ ᱯᱟᱞᱮ᱾ ᱦᱩᱱᱰᱨᱩ ᱯᱷᱚᱞ, ᱫᱷᱩᱨᱣᱟ ᱫᱚ ᱵᱟᱝ, ᱦᱩᱱᱰᱨᱩ ᱯᱷᱚᱞ ᱨᱮᱱᱟᱜ ᱠᱟᱱᱟ᱾ ᱢᱚᱥᱛ ᱜᱮ᱾ ᱛᱚ ᱪᱚᱞᱚ ᱛᱚᱵᱮ ᱱᱤᱛᱚᱜ ᱫᱚ ᱞᱟᱛᱟᱨ ᱥᱮᱱ ᱵᱚᱱ ᱟᱬᱜᱚᱱᱟ, ᱩᱥᱠᱮ ᱵᱟᱫ ᱫᱟᱠᱟ ᱥᱮᱱ ᱪᱟᱞᱟᱜ ᱠᱟᱱᱟ ᱱᱟᱦᱟᱜ᱾ ᱱᱤᱛᱚᱜ ᱫᱚ ᱵᱟᱦᱨᱮ ᱥᱮᱱ ᱤᱧ ᱦᱮᱡ ᱮᱱᱟ, ᱫᱟᱠᱟ ᱠᱚ ᱡᱚᱢ ᱵᱟᱲᱟ ᱠᱟᱛᱮ᱾ ᱵᱷᱤᱛᱤᱨ ᱨᱮᱱᱟᱜ ᱥᱤᱱ ᱵᱚᱱ ᱧᱮᱞ ᱠᱮᱜᱼᱟ, ᱱᱤᱛᱚᱜ ᱫᱚ ᱵᱟᱦᱨᱮ ᱨᱮᱱᱟᱜ ᱥᱤᱱ ᱵᱚᱱ ᱧᱮᱞᱟ, ᱨᱟᱸᱪᱤ ᱨᱮᱱᱟᱜ ᱥᱟᱨᱠᱤᱴ ᱦᱟᱣᱩᱥ ᱨᱮᱱᱟᱜ᱾ ᱱᱚᱣᱟ ᱫᱚ ᱠᱟᱱᱟ ᱥᱟᱨᱠᱤᱴ ᱦᱟᱣᱩᱥ ᱨᱮᱱᱟᱜ ᱨᱩᱢ, ᱚᱱᱠᱟᱱ ᱜᱮᱭᱟ, ᱢᱟᱱᱮ ᱥᱟᱨᱠᱤᱴ ᱦᱟᱣᱩᱥ ᱨᱮᱱᱟᱜ ᱚᱲᱟᱜ ᱴᱟᱜ ᱠᱟᱱᱟ᱾ ᱟᱨ ᱱᱤᱛᱚᱜ ᱫᱚ ᱠᱟᱹᱴᱤᱡ ᱵᱮᱠ ᱥᱟᱭᱤᱰ ᱥᱮᱱ ᱵᱚ ᱪᱟᱞᱟᱜᱼᱟ, ᱚᱱᱛᱮ ᱢᱚᱭᱫᱟᱱ ᱞᱮᱠᱟ ᱢᱮᱱᱟᱜᱼᱟ ᱱᱟᱦᱟᱜ, ᱚᱱᱛᱮ ᱪᱮᱫ ᱠᱚ ᱢᱮᱱᱟᱜᱼᱟ ᱠᱟᱹᱴᱤᱡ ᱵᱚ ᱧᱮᱞᱟ᱾ ᱪᱚᱞᱚ ᱛᱚᱵᱮ᱾ ᱱᱚᱛᱮ ᱫᱚ ᱪᱮᱫ ᱦᱚᱸ ᱵᱟᱹᱱᱩᱜᱼᱟ, ᱜᱟᱨᱰᱮᱱ ᱠᱚ ᱞᱮᱠᱟ ᱢᱮᱱᱟᱜᱼᱟ᱾ ᱱᱚᱣᱟ ᱠᱚᱨᱮ ᱥᱟᱯᱷᱟ ᱥᱩᱛᱨᱟᱹ ᱵᱟᱲᱟᱭᱮᱫ ᱠᱚ, ᱜᱟᱨᱰᱮᱱ ᱢᱮᱱᱟᱜᱼᱟ᱾ ᱴᱷᱤᱠ ᱜᱮᱭᱟ, ᱢᱚᱥᱛ ᱧᱮᱞᱚᱜ ᱠᱟᱱᱟ ᱚᱱᱛᱮ ᱠᱷᱚᱱ ᱥᱟᱨᱠᱤᱴ ᱦᱟᱣᱩᱥ ᱴᱟᱜ᱾ ᱱᱤᱛᱚᱜ ᱫᱚ ᱨᱟᱸᱪᱤ ᱠᱷᱚᱱ ᱞᱮ ᱨᱩᱣᱟᱹᱲ ᱮᱱᱟ ᱟᱨ ᱱᱚᱰᱮ ᱠᱟᱹᱴᱤᱡ ᱪᱟ ᱱᱟᱥᱛᱟ ᱠᱚᱞᱮ ᱠᱚᱨᱟᱣ ᱵᱟᱲᱟ ᱠᱮᱜᱼᱟ ᱯᱚᱧᱪᱚᱵᱚᱴᱤ ᱨᱮ᱾ ᱟᱨ ᱱᱤᱛᱚᱜ ᱫᱚᱞᱮ ᱚᱰᱚᱝᱚᱜ ᱠᱟᱱᱟ, ᱜᱟᱹᱰᱤ ᱠᱚᱫᱚ ᱢᱮᱱᱟᱜ ᱛᱟᱞᱮᱭᱟ ᱢᱟᱲᱟᱝ ᱥᱮᱱ ᱨᱮ᱾ ᱪᱚᱞᱚ ᱛᱚᱵᱮ ᱱᱤᱛᱚᱜ ᱫᱚ ᱚᱰᱚᱝᱚᱜ ᱟᱵᱚᱱ ᱱᱚᱰᱮ ᱠᱷᱚᱱ, ᱚᱲᱟᱜ ᱥᱮᱱ ᱵᱚ ᱪᱟᱞᱟᱜᱼᱟ᱾